ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ 2 ᱟᱜᱚᱥᱴ ᱫᱚ ᱥᱟᱱᱛᱟᱞᱤ ᱣᱤᱠᱤᱯᱤᱰᱤᱭᱟ ᱨᱮᱱᱟᱜ ᱥᱟᱹᱜᱩᱱᱟᱱ ᱟᱨ ᱜᱚᱨᱚᱵᱟᱱ ᱛᱷᱟᱯᱚᱱ ᱢᱟᱦᱟ᱾ ᱱᱮᱥ ᱫᱚ 3 ᱥᱮᱨᱢᱟ ᱯᱩᱨᱟᱹᱣ᱾ ᱟᱹᱫᱤᱵᱟᱹᱥᱤ ᱢᱟᱦᱟ ᱨᱮᱱᱟᱜ ᱞᱟᱭᱤᱵᱷ ᱴᱮᱞᱤᱠᱟᱥᱴ ᱧᱮᱞ ᱧᱟᱢᱚᱜᱼᱟ ᱚᱱᱰᱟᱞ ᱨᱮᱱᱟᱜ ᱥᱚᱝᱠᱚᱨᱯᱩᱨ PBAG ᱟᱨ ᱥᱟᱨ ᱥᱟᱹᱜᱩᱱ ᱤᱭᱩᱴᱤᱭᱩᱵᱽ ᱪᱮᱱᱮᱞ ᱨᱮ᱾ ᱟᱡᱚᱫᱤᱭᱟᱹ ᱵᱩᱨᱩ ᱨᱮᱱᱟᱜ ᱟᱹᱫᱤᱵᱟᱹᱥᱤ ᱥᱟᱱᱛᱟᱲ ᱠᱚᱣᱟᱜ ᱡᱚᱢᱤ ᱥᱟᱱᱛᱟᱲ ᱜᱮ ᱠᱚᱢ ᱫᱟᱢ ᱛᱮ ᱠᱤᱨᱤᱧ ᱠᱟᱛᱮ ᱢᱚᱴᱟ ᱴᱟᱠᱟ ᱛᱮ ᱨᱤᱥᱳᱨᱴ ᱢᱟᱹᱞᱤᱠ ᱠᱚ ᱮᱢᱟ ᱠᱚ ᱠᱟᱱᱟ᱾ 100 ᱵᱚᱪᱷᱚᱨ ᱫᱟᱨᱟᱭ ᱠᱟᱱᱟ ᱚᱞᱪᱤᱠᱤ ᱥᱤᱨᱡᱚᱱ ᱨᱮᱱᱟᱜ ᱟᱵᱚᱱᱟᱜ ᱫᱤᱥᱟᱹ ᱢᱮᱱᱟᱜᱼᱟ ᱛᱚ? ᱟᱜᱚᱥᱴ ᱪᱟᱸᱫᱚ ᱫᱚ ᱵᱷᱟᱨᱚᱛ ᱫᱤᱥᱚᱢ ᱨᱮ ᱢᱟᱹᱱᱢᱤ ᱴᱷᱮᱱ ᱱᱟᱣᱟ ᱠᱟᱨᱛᱮ ᱢᱤᱫᱴᱟᱝ ᱟᱹᱱᱟᱹᱭᱠᱟᱹᱣ ᱥᱮ ᱚᱱᱩᱵᱷᱩᱛᱤ ᱥᱮᱴᱮᱨᱟᱭ, ᱜᱮᱢᱮᱨᱟᱭ, ᱜᱚᱨᱚᱵᱽ ᱦᱚᱸ ᱟᱹᱭᱠᱟᱹᱣᱟᱭ᱾ ᱱᱚᱣᱟ ᱟᱜᱚᱥᱴ ᱪᱟᱸᱫᱚ ᱨᱮᱜᱮ ᱵᱷᱟᱨᱚᱛ ᱫᱤᱥᱚᱢ ᱨᱮᱱᱟᱜ ᱯᱷᱩᱨᱜᱟᱹᱞ ᱢᱟᱦᱟ, ᱟᱵᱟᱨ ᱱᱚᱣᱟ ᱟᱜᱚᱥᱴ ᱪᱟᱸᱫᱚ ᱨᱮᱜᱮ ᱟᱹᱫᱤᱵᱟᱹᱥᱤ ᱢᱟᱦᱟ, ᱚᱱᱟ ᱥᱟᱶᱛᱮ ᱟᱨ ᱢᱤᱫᱴᱟᱝ ᱢᱟᱦᱟ ᱫᱷᱟᱹᱨᱛᱤ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱜᱮᱢᱮᱨᱟᱭ ᱱᱚᱣᱟ ᱟᱜᱚᱥᱴ ᱪᱟᱸᱫᱚ ᱜᱮ᱾ ᱚᱱᱟ ᱫᱚ ᱦᱩᱭᱩᱜ ᱠᱟᱱᱟ 2 ᱟᱜᱚᱥᱴ ᱫᱚ ᱟᱨ ᱢᱤᱫᱴᱟᱝ ᱟᱹᱫᱤᱵᱟᱹᱥᱤ ᱥᱟᱱᱛᱟᱲ ᱠᱚᱴᱷᱮᱱ ᱢᱤᱫᱴᱟᱝ ᱧᱩᱛᱩᱢᱟᱱ ᱫᱤᱥᱟᱹ ᱫᱚᱦᱚᱭ ᱞᱮᱠᱟᱱ ᱢᱟᱦᱟ, ᱚᱠᱟ ᱫᱚ ᱥᱟᱱᱛᱟᱞᱤ ᱣᱤᱠᱤᱯᱤᱰᱤᱭᱟ ᱨᱮᱱᱟᱜ ᱯᱨᱚᱛᱤᱥᱴᱷᱟ ᱢᱟᱦᱟ ᱥᱮ ᱛᱷᱟᱯᱚᱱ ᱢᱟᱦᱟ ᱠᱟᱱᱟ᱾ ᱚᱱᱟ ᱛᱷᱟᱯᱚᱱ ᱢᱟᱦᱟ ᱨᱮᱱᱟᱜ ᱱᱮᱥ ᱫᱚ 3 ᱥᱮᱨᱢᱟ ᱯᱩᱨᱟᱹᱜ ᱠᱟᱱᱟ᱾ ᱚᱱᱟ ᱛᱷᱟᱯᱚᱱ ᱢᱟᱦᱟ ᱫᱤᱥᱟᱹ ᱠᱟᱛᱮᱫ ᱩᱱᱠᱩ ᱟᱭᱳᱡᱚᱠ ᱠᱚᱢᱤᱴᱤ ᱠᱚ ᱱᱟᱱᱟ ᱦᱩᱱᱟᱹᱨ ᱠᱟᱹᱢᱤ ᱦᱚᱨᱟ ᱠᱚ ᱥᱟᱵ ᱟᱠᱟᱫᱟ ᱮᱵᱚᱝ ᱱᱚᱣᱟ ᱟᱜᱚᱥᱴ ᱪᱟᱸᱫᱚ ᱨᱮᱱᱟᱜ ᱯᱩᱭᱞᱟᱹ ᱠᱷᱚᱱ ᱮᱠᱵᱟᱨᱮ ᱢᱩᱪᱟᱹᱫ ᱫᱷᱟᱹᱨᱤᱡ ᱱᱟᱱᱟ ᱦᱩᱱᱟᱹᱨ ᱠᱟᱹᱢᱤ ᱦᱚᱨᱟ ᱠᱚ ᱥᱟᱵ ᱟᱠᱟᱫᱟ᱾ ᱚᱱᱟ ᱠᱚ ᱤᱫᱤ ᱠᱟᱛᱮᱫ ᱜᱮ ᱣᱤᱠᱤᱯᱤᱰᱤᱭᱟ, ᱥᱟᱱᱛᱟᱞᱤ ᱣᱤᱠᱤᱯᱤᱰᱤᱭᱟ ᱪᱮᱫ ᱠᱟᱱᱟ ᱟᱨ ᱪᱮᱫ ᱠᱚ ᱢᱮᱱᱟᱜ ᱟᱠᱟᱫᱟ, ᱚᱱᱟ ᱪᱮᱫ ᱠᱚ ᱠᱟᱹᱢᱤ ᱦᱚᱨᱟ ᱨᱮ ᱞᱟᱜᱟᱣ ᱵᱚᱱᱟ ᱟᱵᱚ, ᱚᱱᱟ ᱠᱚ ᱤᱫᱤ ᱠᱟᱛᱮᱫ ᱟᱵᱚ ᱥᱟᱢᱟᱝ ᱨᱮᱭ ᱞᱟᱹᱭ ᱥᱚᱫᱚᱨ ᱟᱠᱟᱫᱟᱭ ᱚᱱᱟ ᱨᱮᱱ ᱪᱟᱪᱟᱞᱟᱣᱤᱡ ᱟᱹᱰᱤ ᱢᱟᱱᱚᱛᱟᱱ ᱵᱟᱝᱞᱟ ᱫᱤᱥᱚᱢ ᱨᱮᱱ ᱢᱟᱱᱤᱠ ᱥᱚᱨᱮᱱ ᱜᱚᱢᱠᱮ᱾ ᱩᱱᱤᱭᱟᱜ ᱠᱟᱛᱷᱟ ᱠᱚᱜᱮ ᱱᱤᱛ ᱫᱚᱵᱚᱱ ᱟᱸᱡᱚᱢ ᱜᱚᱫ ᱞᱮᱜᱮ᱾ ᱛᱮᱦᱮᱧ ᱥᱟᱱᱛᱟᱞᱤ ᱣᱤᱠᱤᱯᱤᱰᱤᱭᱟ ᱨᱮᱱᱟᱜ ᱛᱮᱥᱟᱨ ᱥᱮᱨᱢᱟ ᱯᱩᱨᱟᱹᱣ ᱢᱟᱦᱟ ᱠᱟᱱᱟ᱾ ᱛᱮᱦᱮᱧ 2 ᱟᱜᱚᱥᱴ 2021᱾ 2018 ᱥᱮᱨᱢᱟ ᱨᱮᱱᱟᱜ 2 ᱟᱜᱚᱥᱴ ᱱᱤᱭᱟᱹ ᱥᱟᱱᱛᱟᱞᱤ ᱣᱤᱠᱤᱯᱤᱰᱤᱭᱟ ᱨᱮᱱᱟᱜ ᱮᱛᱚᱦᱚᱵ ᱦᱩᱭ ᱞᱮᱱᱟ᱾ ᱟᱫᱚ ᱛᱮᱦᱮᱧ ᱱᱤᱭᱟᱹ ᱥᱟᱱᱛᱟᱞᱤ ᱣᱤᱠᱤᱯᱤᱰᱤᱭᱟ ᱨᱮᱱᱟᱜ ᱛᱮᱥᱟᱨ ᱥᱮᱨᱢᱟ ᱯᱩᱨᱟᱹᱣ ᱵᱟᱵᱚᱫ ᱛᱮ ᱟᱭᱢᱟ ᱨᱚᱠᱚᱢ ᱯᱨᱳᱜᱨᱟᱢ ᱠᱚ ᱥᱟᱯᱲᱟᱣ ᱦᱩᱭ ᱠᱟᱱᱟ᱾ Wikimedians of Santali Language User Group ᱱᱤᱭᱟᱹ ᱠᱚ ᱯᱨᱳᱜᱨᱟᱢ ᱫᱚᱭ ᱥᱟᱯᱲᱟᱣ ᱠᱟᱫᱟ᱾ ᱟᱫᱚ ᱱᱤᱭᱟᱹ ᱜᱨᱩᱯ ᱨᱮᱫᱚ ᱵᱟᱝᱞᱟᱫᱮᱥ, ᱵᱷᱟᱨᱚᱛ ᱟᱨ ᱱᱮᱯᱟᱞ ᱨᱮᱱ ᱟᱵᱚ ᱥᱟᱱᱛᱟᱲ ᱦᱚᱯᱚᱱ ᱠᱚᱜᱮ, ᱟᱵᱚ ᱠᱚᱜᱮ ᱥᱮᱞᱮᱫ ᱢᱮᱱᱟᱜ ᱵᱚᱱᱟ᱾ ᱟᱫᱚ ᱱᱤᱭᱟᱹ ᱥᱟᱯᱲᱟᱣ ᱨᱮ ᱛᱮᱦᱮᱧ ᱧᱩᱦᱩᱢ ᱥᱮᱫ ᱤᱱᱰᱤᱭᱟᱱ ᱴᱟᱭᱤᱢ ᱫᱚ ᱦᱩᱭᱩᱜ ᱠᱟᱱᱟ 7 ᱵᱟᱡᱮ ᱟᱨ ᱱᱮᱯᱟᱞ ᱴᱟᱭᱤᱢ ᱫᱚ 7:15 ᱟᱨ ᱵᱟᱝᱞᱟᱫᱮᱥ ᱴᱟᱭᱤᱢ 7:30 ᱢᱤᱱᱤᱴ ᱨᱮ ᱢᱤᱫᱴᱮᱱ ᱵᱷᱟᱨᱪᱩᱣᱟᱞ ᱢᱤᱫᱴᱮᱱ ᱢᱤᱴᱤᱝ ᱦᱩᱭᱩᱜᱼᱟ, ᱡᱟᱦᱟᱸ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱮ ᱥᱟᱱᱛᱟᱞᱤ ᱯᱟᱹᱨᱥᱤ ᱨᱩᱠᱷᱤᱭᱟᱹ ᱞᱟᱹᱜᱤᱫ ᱥᱟᱱᱛᱟᱞᱤ ᱣᱤᱠᱤᱯᱤᱰᱤᱭᱟᱱ ᱠᱚᱣᱟᱜ ᱡᱟᱦᱟᱸ ᱠᱩᱠᱢᱩ, ᱱᱚᱣᱟ ᱥᱟᱛᱟᱢ ᱛᱮ ᱢᱤᱫᱴᱮᱱ ᱜᱟᱞᱢᱟᱨᱟᱣ ᱦᱩᱭᱩᱜᱼᱟ᱾ ᱟᱨ ᱱᱤᱭᱟᱹ ᱟᱜᱚᱥᱴ ᱢᱟᱥ ᱵᱮᱯᱤ ᱢᱤᱫᱴᱮᱱ ᱚᱱᱞᱟᱭᱤᱱ ᱨᱮ ᱥᱟᱱᱛᱟᱞᱤ ᱣᱤᱠᱤᱯᱤᱰᱤᱭᱟ ᱢᱤᱫᱴᱮᱱ ᱮᱰᱤᱴᱟᱛᱷᱚᱱ ᱪᱟᱞᱟᱜ ᱠᱟᱱᱟ᱾ ᱚᱱᱟᱨᱮ ᱡᱟᱦᱟᱸ ᱮᱱᱮᱢᱤᱭᱟᱹ ᱠᱚ ᱢᱮᱱᱟᱜ ᱠᱚᱣᱟ, ᱩᱱᱠᱩ ᱠᱚ ᱡᱚᱛᱚ ᱮᱱᱮᱢᱤᱭᱟᱹ ᱠᱚ ᱥᱮᱞᱮᱫ ᱫᱟᱲᱮᱭᱟᱜᱼᱟ᱾ ᱟᱨ ᱚᱱᱟ ᱵᱟᱠᱷᱨᱟ ᱟᱭᱢᱟ ᱨᱚᱠᱚᱢ ᱥᱤᱨᱯᱟᱹ ᱠᱚᱦᱚᱸ ᱵᱮᱵᱚᱥᱛᱷᱟ ᱦᱩᱭ ᱠᱟᱱᱟ᱾ ᱟᱨ ᱮᱱᱮᱢᱤᱭᱟᱹ ᱵᱟᱫᱮ ᱦᱚᱸ ᱟᱯᱮ ᱥᱟᱱᱛᱟᱞ, ᱡᱮᱠᱳᱱᱳ ᱥᱟᱱᱛᱟᱞ ᱜᱮ ᱡᱟᱦᱟᱸᱭ ᱜᱮ ᱱᱤᱭᱟᱹ ᱦᱮᱯᱨᱟᱣ ᱨᱮ, ᱚᱱᱞᱟᱭᱤᱱ ᱦᱮᱯᱨᱟᱣ ᱨᱮ ᱥᱮᱞᱮᱫ ᱫᱟᱲᱮᱭᱟᱜᱼᱟ᱾ ᱥᱟᱱᱛᱟᱞᱤ ᱣᱤᱠᱤᱯᱤᱰᱤᱭᱟ ᱨᱮ ᱱᱤᱛ ᱫᱷᱟᱹᱵᱤᱡ 6300ᱴᱤ ᱪᱮᱛᱟᱱ ᱚᱱᱚᱞ ᱠᱚ ᱢᱮᱱᱟᱜᱼᱟ, ᱥᱟᱛᱟᱢ ᱠᱚ ᱢᱮᱱᱟᱜᱼᱟ, ᱡᱟᱦᱟᱸ ᱨᱮ ᱟᱵᱚ ᱥᱟᱶᱛᱟ ᱨᱮᱱᱟᱜ, ᱟᱵᱚ ᱥᱟᱱᱛᱟᱞ ᱥᱚᱢᱟᱡᱽ ᱨᱮᱱᱟᱜ ᱱᱟᱱᱟ ᱦᱩᱱᱟᱹᱨ ᱥᱟᱛᱟᱢ ᱪᱮᱛᱟᱱ ᱨᱮ ᱱᱤᱭᱟᱹ ᱠᱚ ᱟᱨᱴᱤᱠᱮᱞ ᱠᱚᱫᱚ ᱚᱞ ᱦᱩᱭ ᱠᱟᱱᱟ᱾ ᱚᱱᱟ ᱥᱟᱶ ᱥᱟᱶ ᱫᱷᱟᱹᱨᱛᱤ ᱨᱮᱱᱟᱜ ᱟᱭᱢᱟ ᱥᱟᱛᱟᱢ, ᱢᱟᱱᱮ ᱯᱨᱟᱭ ᱡᱚᱛᱚ ᱨᱚᱠᱚᱢ ᱥᱟᱛᱟᱢ ᱛᱮᱜᱮ ᱱᱚᱰᱮ ᱟᱨᱴᱤᱠᱮᱞ ᱠᱚ ᱚᱞ ᱦᱩᱭᱩᱜ ᱠᱟᱱᱟ᱾ ᱟᱫᱚ ᱱᱤᱭᱟᱹ ᱣᱤᱠᱤᱯᱤᱰᱤᱭᱟ ᱨᱮ ᱤᱧᱟᱹᱜ ᱦᱩᱫᱤᱥ ᱨᱮ ᱡᱟᱦᱟᱸ ᱢᱤᱫᱴᱮᱱ ᱢᱚᱡᱽ ᱠᱟᱹᱢᱤ ᱦᱩᱭᱩᱜ ᱠᱟᱱᱟ ᱡᱮ ᱟᱵᱚ ᱯᱟᱹᱨᱥᱤ, ᱟᱵᱚᱣᱟᱜ ᱥᱟᱱᱛᱟᱞᱤ ᱯᱟᱹᱨᱥᱤ ᱨᱩᱠᱷᱤᱭᱟᱹ ᱫᱚᱦᱚ ᱞᱟᱹᱜᱤᱫ ᱥᱮ ᱱᱤᱭᱟᱹ ᱪᱚᱨᱪᱟ ᱞᱟᱹᱜᱤᱫ ᱱᱤᱭᱟᱹ ᱢᱤᱫᱴᱮᱱ ᱡᱟᱭᱜᱟ ᱠᱟᱱᱟ᱾ ᱟᱨ ᱱᱤᱭᱟᱹ ᱮᱢᱚᱱ ᱢᱤᱫᱴᱮᱱ ᱡᱟᱭᱜᱟ ᱠᱟᱱᱟ ᱡᱮ ᱟᱢ ᱫᱩᱱᱤᱭᱟᱹ ᱨᱮᱱᱟᱜ, ᱱᱤᱭᱟᱹ ᱫᱷᱟᱹᱨᱛᱤ ᱨᱮᱱᱟᱜ ᱡᱟᱦᱟᱸ ᱨᱮᱜᱮᱢ ᱛᱟᱦᱮᱱ, ᱚᱸᱰᱮ ᱠᱷᱚᱡ ᱜᱮ ᱥᱟᱱᱛᱟᱞᱤ ᱣᱤᱠᱤᱯᱤᱰᱤᱭᱟ ᱨᱮᱱᱟᱜ ᱟᱨᱴᱤᱠᱮᱞ ᱠᱚ ᱟᱢᱮᱢ ᱯᱟᱲᱦᱟᱣ ᱫᱟᱲᱮᱭᱟᱜᱼᱟ᱾ ᱚᱸᱰᱮ ᱠᱷᱚᱡ ᱟᱢᱟᱜ ᱡᱟᱦᱟᱱᱟᱜ ᱵᱟᱰᱟᱭ ᱥᱟᱱᱟᱭᱮᱫ ᱢᱮᱭᱟ, ᱚᱱᱟᱢ ᱵᱟᱰᱟᱭ ᱫᱟᱲᱮᱭᱟᱜᱼᱟ᱾ ᱟᱨᱦᱚᱸ ᱡᱟᱦᱟᱸ ᱥᱩᱵᱤᱫᱷᱟ ᱢᱮᱱᱟᱜᱼᱟ ᱡᱮ ᱡᱟᱦᱟᱸ ᱟᱨᱴᱤᱠᱮᱞ ᱨᱮ ᱡᱩᱫᱤ ᱟᱢᱮᱢ ᱢᱮᱱᱮᱫ ᱠᱷᱟᱡ ᱡᱮ ᱡᱟᱦᱟᱱᱟᱜ ᱤᱱᱯᱷᱚᱨᱢᱮᱥᱚᱱ ᱟᱨᱦᱚᱸ ᱞᱟᱹᱠᱛᱤ ᱢᱮᱱᱟᱜᱼᱟ ᱥᱮ ᱚᱱᱟ ᱤᱱᱯᱷᱚᱨᱢᱮᱥᱚᱱ ᱦᱚᱭᱛᱳ ᱵᱷᱩᱞ ᱜᱮᱭᱟ, ᱟᱫᱚ ᱚᱱᱟ ᱠᱚᱦᱚᱸ ᱟᱢᱮᱢ ᱮᱰᱤᱴ ᱫᱟᱲᱮᱭᱟᱜᱼᱟ᱾ ᱟᱢ ᱡᱟᱦᱟᱱᱟᱜ ᱱᱟᱣᱟ ᱤᱱᱯᱷᱚᱨᱢᱮᱥᱚᱱᱮᱢ ᱥᱮᱞᱮᱫ ᱫᱟᱲᱮᱭᱟᱜᱼᱟ, ᱟᱨᱦᱚᱸ ᱡᱩᱫᱤᱢ ᱢᱮᱱ ᱠᱷᱟᱡ ᱡᱮ ᱚᱸᱰᱮ ᱠᱷᱚᱱ ᱵᱟᱫ ᱫᱟᱲᱮᱭᱟᱜᱼᱟ᱾ ᱟᱫᱚ ᱱᱤᱭᱟᱹ ᱠᱚ ᱠᱤᱪᱷᱩ ᱥᱩᱵᱤᱫᱷᱟ ᱱᱚᱰᱮ ᱢᱮᱱᱟᱜᱼᱟ, ᱡᱟᱦᱟᱸ ᱟᱵᱚ ᱡᱟᱦᱟᱸ ᱢᱟᱱᱮ ᱪᱷᱟᱯᱟ ᱯᱚᱛᱚᱵ ᱠᱚᱨᱮ ᱡᱟᱦᱟᱸ ᱵᱟᱝ ᱛᱟᱦᱮᱱᱟ᱾ ᱟᱫᱚ ᱡᱚᱛᱚ ᱦᱚᱲ ᱜᱮ ᱱᱚᱰᱮ ᱠᱚ ᱥᱮᱞᱮᱫ ᱫᱟᱲᱮᱭᱟᱜᱼᱟ᱾ ᱱᱚᱰᱮ ᱵᱚᱭᱮᱥ ᱨᱮᱱᱟᱜ ᱦᱚᱸ ᱠᱳᱱᱳ ᱤᱭᱟᱹ ᱵᱟᱹᱱᱩᱜᱼᱟ᱾ ᱦᱩᱰᱤᱧ ᱵᱚᱭᱮᱥ ᱠᱷᱚᱱ ᱮᱠᱵᱟᱨᱮ ᱟᱵᱚᱨᱮᱱ ᱥᱮᱬᱟ ᱦᱚᱲ ᱠᱚ, ᱦᱟᱲᱟᱢ ᱦᱚᱲ ᱠᱚ, ᱩᱱᱠᱩ ᱦᱚᱸ ᱡᱟᱦᱟᱸᱭᱟᱜ ᱱᱚᱰᱮ ᱟᱸᱥ ᱢᱮᱱᱟᱜ ᱛᱟᱠᱚᱣᱟ, ᱚᱞ ᱨᱮᱱᱟᱜ ᱟᱸᱥ ᱢᱮᱱᱟᱜ ᱛᱟᱠᱚᱣᱟ, ᱯᱟᱹᱨᱥᱤ ᱵᱟᱧᱪᱟᱣ ᱨᱮᱱᱟᱜ ᱟᱸᱥ ᱢᱮᱱᱟᱜ ᱛᱟᱠᱚᱣᱟ, ᱩᱱᱠᱩ ᱠᱚ ᱱᱚᱰᱮ ᱫᱚᱠᱚ ᱥᱮᱞᱮᱫ ᱫᱟᱲᱮᱭᱟᱜᱼᱟ᱾ ᱟᱵᱚᱣᱟᱜ ᱥᱟᱱᱛᱟᱞᱤ ᱣᱤᱠᱤᱯᱤᱰᱤᱭᱟ ᱨᱮ ᱵᱟᱝᱞᱟᱫᱮᱥ, ᱵᱷᱟᱨᱚᱛ ᱟᱨ ᱱᱮᱯᱟᱞ ᱨᱮᱱ ᱟᱞᱮ ᱵᱚᱭᱦᱟ ᱠᱚᱜᱮ ᱞᱮ ᱠᱟᱹᱢᱤᱭᱮᱫᱟ᱾ ᱟᱫᱚ ᱱᱚᱰᱮ ᱱᱤᱛᱚᱜ ᱢᱚᱴᱟᱢᱩᱴᱤ ᱟᱞᱮ 30 ᱪᱮᱛᱟᱱ ᱡᱟᱦᱟᱸᱭ ᱮᱠᱴᱤᱵᱷ ᱟᱞᱮ ᱠᱚᱱᱴᱨᱤᱵᱤᱭᱩᱴᱚᱨ ᱢᱮᱱᱟᱜ ᱞᱮᱭᱟ᱾ ᱚᱱᱟ ᱥᱟᱶᱛᱮ ᱤᱧ ᱟᱨ ᱵᱷᱟᱨᱚᱛ ᱨᱮᱱ ᱩᱲᱤᱥᱥᱟ ᱥᱴᱮᱴ ᱠᱷᱚᱱ ᱟᱨ ᱚᱥᱤᱱᱤ ᱵᱚᱧᱡᱚᱱ ᱢᱩᱨᱢᱩ ᱫᱟ, ᱟᱹᱞᱤᱧ ᱵᱟᱨ ᱦᱚᱲ ᱪᱟᱪᱞᱟᱣᱤᱭᱟᱹ ᱦᱤᱥᱟᱹᱵ ᱛᱮ ᱢᱮᱱᱟᱜ ᱞᱤᱧᱟᱹ᱾ ᱟᱞᱮᱨᱮᱱ ᱟᱨ ᱢᱤᱫ ᱵᱚᱭᱦᱟ ᱨᱟᱢᱡᱤᱛ ᱴᱩᱰᱩ, ᱩᱱᱤ ᱫᱚ ᱤᱱᱴᱟᱨᱯᱷᱮᱥ ᱪᱟᱪᱞᱟᱣᱤᱭᱟᱹ ᱦᱤᱥᱟᱹᱵ ᱛᱮ ᱢᱮᱱᱟᱭᱟ᱾ ᱟᱫᱚ ᱟᱞᱮ ᱡᱚᱛᱚ ᱦᱚᱲ ᱢᱮᱥᱟ ᱠᱟᱛᱮ ᱱᱚᱰᱮ ᱠᱩᱲᱤ ᱦᱚᱯᱚᱱ ᱠᱚᱦᱚᱸ ᱢᱮᱱᱟᱜ ᱠᱚᱜᱮᱭᱟ, ᱮᱵᱚᱝ ᱡᱚᱛᱚ ᱦᱚᱲ ᱢᱤᱞᱮᱛᱮ ᱟᱹᱰᱤ ᱠᱟᱡᱟᱠ ᱞᱮ ᱪᱷᱩᱴᱟᱹᱣ ᱠᱟᱱᱟ᱾ ᱟᱨ ᱟᱞᱮ ᱞᱮ ᱱᱮᱦᱚᱨ ᱫᱟ ᱡᱮ ᱟᱯᱮ ᱠᱚᱦᱚᱸ ᱱᱤᱭᱟᱹ ᱟᱵᱚᱣᱟᱜ ᱥᱟᱱᱛᱟᱞᱤ ᱯᱟᱹᱨᱥᱤ ᱨᱩᱠᱷᱤᱭᱟᱹ ᱫᱚᱦᱚ ᱨᱮᱱᱟᱜ ᱱᱤᱭᱟᱹ ᱠᱟᱹᱢᱤ ᱦᱚᱨᱟ ᱨᱮ ᱟᱯᱮ ᱠᱚᱦᱚᱸ ᱯᱮ ᱥᱮᱞᱮᱫᱚᱜᱼᱟ, ᱡᱟᱛᱮ ᱱᱤᱭᱟᱹ ᱡᱮᱜᱮᱛ ᱡᱟᱠᱟᱛ ᱨᱮ ᱱᱤᱭᱟᱹ ᱥᱟᱱᱛᱟᱞᱤ ᱯᱟᱹᱨᱥᱤ ᱟᱨᱦᱚᱸ ᱢᱟᱱᱮ ᱯᱟᱥᱱᱟᱜ ᱟᱨ ᱡᱟᱛᱮ ᱱᱤᱭᱟᱹ ᱡᱟᱭᱡᱩᱜᱽ ᱵᱟᱧᱪᱟᱣ ᱛᱟᱦᱮᱱᱟ ᱟᱵᱚᱣᱟᱜ ᱥᱟᱱᱛᱟᱞᱤ ᱯᱟᱹᱨᱥᱤ᱾ ᱱᱤᱭᱟᱹ ᱜᱮ ᱛᱮᱦᱮᱧ ᱱᱤᱭᱟᱹ ᱛᱮᱥᱟᱨ ᱥᱟᱱᱛᱟᱞᱤ ᱣᱤᱠᱤᱯᱤᱰᱤᱭᱟ ᱨᱮᱱᱟᱜ ᱛᱮᱥᱟᱨ ᱥᱮᱨᱢᱟ ᱯᱩᱨᱟᱹᱣ ᱢᱟᱦᱟ ᱨᱮ ᱤᱧ ᱯᱟᱦᱴᱟ ᱠᱷᱚᱱ ᱱᱤᱭᱟᱹ ᱢᱤᱫᱴᱮᱡ ᱤᱧᱟᱹᱜ ᱱᱮᱦᱚᱨ ᱟᱨ ᱟᱸᱥ ᱛᱟᱦᱮᱱ ᱛᱤᱧᱟᱹ᱾ ᱡᱚᱛᱚ ᱠᱚᱜᱮ ᱟᱭᱢᱟ ᱥᱟᱨᱦᱟᱣ ᱟᱨ ᱡᱚᱦᱟᱨᱤᱧ ᱪᱟᱞ ᱟᱯᱮ ᱠᱟᱱᱟ᱾ ᱪᱟᱞᱟᱣᱮᱱ 1 ᱟᱜᱚᱥᱴ 2021 ᱢᱟᱹᱦᱤᱛ ᱦᱤᱞᱳᱜ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱠᱚᱣᱟᱜ ᱢᱤᱫ ᱫᱩᱯᱲᱩᱵ ᱦᱩᱭ ᱮᱱᱟ᱾ ᱚᱱᱟ ᱫᱩᱯᱲᱩᱵ ᱚᱡᱮ ᱠᱚᱫᱚ ᱛᱟᱦᱮᱸ ᱠᱟᱱᱟ ᱵᱤᱥᱥᱚ ᱟᱹᱫᱤᱵᱟᱹᱥᱤ ᱫᱤᱵᱚᱥ ᱥᱚᱝᱜᱚᱴᱷᱚᱱ ᱞᱟᱦᱟ ᱤᱫᱤ ᱞᱟᱹᱜᱤᱫ ᱪᱮᱫ ᱠᱟᱹᱢᱤ ᱦᱚᱨᱟ ᱥᱟᱵ ᱦᱩᱭᱩᱜᱼᱟ, ᱠᱳᱵᱷᱤᱰ-19 ᱠᱳᱨᱳᱱᱟ ᱵᱷᱟᱭᱨᱟᱥ ᱛᱮᱥᱟᱨ ᱰᱷᱮᱣ ᱴᱮᱠᱟᱣ ᱫᱟᱨᱟᱢ ᱞᱟᱹᱜᱤᱫ ᱪᱮᱫ ᱪᱮᱫ ᱠᱷᱚᱱ ᱥᱟᱵᱫᱷᱟᱱᱚᱛᱟ ᱵᱚᱡᱟᱭ ᱫᱚᱦᱚ ᱞᱟᱹᱠᱛᱤᱭᱟ, ᱟᱸᱫᱷᱟ ᱯᱟᱹᱛᱭᱟᱹᱣ ᱠᱷᱚᱱ ᱥᱟᱦᱟᱨᱮ ᱛᱟᱦᱮᱱ ᱮᱢᱟᱱ ᱜᱟᱞᱚᱪ ᱠᱚ ᱦᱩᱭ ᱮᱱᱟ᱾ ᱚᱱᱟ ᱜᱟᱞᱚᱪ ᱟᱠᱷᱲᱟ ᱢᱩᱞ ᱠᱟᱹᱢᱤ ᱦᱚᱨᱟ ᱫᱚ ᱛᱟᱦᱮᱸ ᱠᱟᱱᱟ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮᱫ᱾ ᱩᱠᱷᱲᱟ ᱵᱞᱚᱠ ᱨᱮᱱᱟᱜ ᱥᱚᱝᱠᱚᱨᱯᱩᱨ ᱯᱷᱩᱴᱵᱚᱞ ᱰᱟᱹᱦᱤ ᱨᱮ ᱥᱮᱴᱮᱨ ᱞᱮᱱ ᱜᱟᱶᱛᱟ ᱨᱮᱱ ᱜᱟᱹᱠᱷᱩᱲᱤᱭᱟᱹ ᱨᱟᱹᱥᱤᱭᱟᱹ ᱠᱚ ᱠᱟᱹᱢᱤ ᱦᱟᱹᱴᱤᱧ ᱮᱢ ᱦᱩᱭ ᱮᱱᱟ᱾ ᱥᱩᱨ ᱥᱩᱯᱩᱨ ᱟᱨ ᱥᱚᱢᱟᱡᱽ ᱫᱩᱞᱟᱹᱲᱤᱭᱟᱹ ᱫᱚᱨᱚᱫᱤᱭᱟᱹ ᱥᱟᱱᱟᱢ ᱠᱚᱣᱟᱜ ᱱᱮᱣᱛᱟ ᱛᱟᱞᱟ ᱟᱠᱟᱫ ᱠᱚᱣᱟ ᱠᱚ᱾ ᱟᱠᱷᱲᱟ ᱨᱮ ᱥᱮᱴᱮᱨ ᱠᱚ ᱛᱟᱦᱮᱱᱟ ᱫᱤᱞᱞᱤ ᱠᱷᱚᱱ ᱠᱨᱤᱥᱚᱠ ᱥᱨᱚᱢᱤᱠ ᱡᱚᱱᱚᱱᱮᱛᱟ, ᱥᱚᱢᱟᱡᱽ ᱥᱩᱥᱟᱹᱨᱤᱭᱟᱹ ᱰᱚᱠᱴᱚᱨ ᱥᱩᱨᱚᱡᱤᱛ ᱥᱤᱝ ᱦᱟᱸᱥᱫᱟ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱛᱨᱮᱛ ᱫᱮᱵᱫᱟᱥ ᱥᱚᱨᱮᱱ, ᱯᱟᱱᱰᱚᱵᱮᱥᱥᱚᱨ ᱵᱞᱚᱠ ᱥᱩᱛᱨᱮᱛ ᱡᱚᱞᱚᱫᱷᱚᱨ ᱦᱮᱢᱵᱨᱚᱢ ᱟᱨ ᱯᱚᱥᱪᱤᱢ ᱵᱚᱨᱫᱷᱚᱢᱟᱱ ᱡᱚᱛᱚ ᱵᱞᱚᱠ ᱠᱷᱚᱱ ᱜᱟᱶᱛᱟ ᱨᱮᱱ ᱥᱩᱥᱟᱹᱨᱤᱭᱟᱹ ᱠᱚ ᱛᱟᱦᱮᱸ ᱠᱟᱱᱟ᱾ ᱞᱟᱹᱭ ᱥᱚᱫᱚᱨ ᱟᱠᱟᱫᱟ ᱠᱚ, 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ 2021 ᱢᱟᱹᱦᱤᱛ ᱦᱤᱞᱳᱜ ᱥᱟᱺᱜᱤᱧ ᱨᱮᱱ ᱡᱟᱦᱟᱸᱭ ᱵᱟᱝ ᱠᱚ ᱥᱮᱴᱮᱨ ᱫᱟᱲᱮᱭᱟᱜᱼᱟ, PBAG YouTube channel ᱟᱨ ᱥᱟᱨ ᱥᱟᱹᱜᱩᱱ ᱴᱤᱵᱷᱤ ᱤᱭᱩᱴᱤᱭᱩᱵᱽ ᱪᱮᱱᱮᱞ ᱠᱷᱚᱱ ᱞᱟᱭᱤᱵᱷ ᱴᱮᱞᱤᱠᱟᱥᱴ ᱧᱮᱞ ᱧᱟᱢᱚᱜᱼᱟ᱾ ᱜᱟᱞᱢᱟᱨᱟᱣ ᱦᱚᱦᱚ ᱦᱩᱭ ᱞᱮᱱᱟ ᱮᱵᱚᱝ ᱜᱟᱞᱢᱟᱨᱟᱣ ᱨᱮ ᱱᱚᱰᱮ ᱠᱚ ᱥᱮᱞᱮᱫ ᱞᱮᱱᱟ ᱡᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱨᱟᱹᱥᱤᱭᱟᱹ ᱠᱚ ᱢᱮᱱᱟᱜ ᱠᱚᱣᱟ, ᱜᱨᱟᱢ ᱯᱚᱧᱪᱟᱭᱮᱛ ᱮᱞᱟᱠᱟ ᱨᱮᱱ ᱥᱮ ᱵᱞᱚᱠ ᱥᱛᱚᱨ ᱨᱮᱱ, ᱮᱵᱚᱝ ᱥᱟᱶᱛᱮ ᱰᱟᱠᱛᱟᱨ ᱫᱟᱭ ᱛᱟᱦᱮᱸ ᱠᱟᱱᱟ, ᱰᱟᱠᱛᱟᱨ ᱥᱩᱨᱚᱡᱤᱛ ᱥᱤᱝ ᱦᱟᱸᱥᱫᱟᱭ ᱛᱟᱦᱮᱸ ᱠᱟᱱᱟ᱾ ᱮᱵᱚᱝ ᱜᱟᱞᱢᱟᱨᱟᱣ ᱨᱮ ᱡᱟᱦᱟᱸ ᱜᱚᱴᱟᱭᱮᱱᱟ, ᱜᱚᱴᱟ ᱫᱚ ᱦᱩᱭᱩᱜ ᱠᱟᱱᱟ 9 ᱟᱜᱚᱥᱴ ᱪᱮᱫ ᱞᱮᱠᱟ ᱵᱷᱟᱵᱽᱛᱮ ᱯᱨᱳᱜᱨᱟᱢ ᱦᱩᱭᱩᱜᱼᱟ, ᱚᱠᱟ ᱠᱚ ᱠᱷᱚᱱ ᱪᱮᱫ ᱞᱮᱠᱟ ᱵᱷᱟᱵᱽᱛᱮ ᱟᱵᱚᱨᱮᱱ ᱫᱤᱥᱚᱢ ᱦᱚᱲ ᱠᱚ ᱦᱤᱡᱩᱜᱼᱟ, ᱮᱵᱚᱝ ᱪᱮᱫ ᱠᱚ ᱮᱡᱮᱱᱰᱟ ᱛᱟᱦᱮᱱᱟ, ᱪᱮᱫ ᱠᱚ ᱫᱟᱹᱵᱤ ᱫᱟᱣᱟ ᱛᱟᱦᱮᱱᱟ, ᱱᱚᱣᱟ ᱯᱚᱨᱤᱥᱠᱟᱨ ᱞᱟᱹᱜᱤᱫ, ᱱᱚᱣᱟ ᱫᱷᱟᱨᱚᱱᱟ ᱯᱚᱨᱤᱥᱠᱟᱨ ᱞᱟᱹᱜᱤᱫ᱾ ᱵᱤᱥᱥᱚ ᱟᱹᱫᱤᱵᱟᱹᱥᱤ ᱫᱤᱵᱚᱥ ᱡᱮ ᱜᱚᱛᱚ ᱵᱚᱪᱷᱚᱨ ᱠᱚᱭᱮᱠ ᱵᱚᱪᱷᱚᱨ ᱫᱷᱚᱨᱮ ᱢᱤᱫᱴᱮᱱ ᱞᱟᱜᱟᱛᱟᱨ ᱯᱨᱳᱜᱨᱟᱢ ᱠᱚᱨᱟᱣ ᱦᱩᱭᱩᱜ ᱠᱟᱱᱟ, ᱢᱤᱫᱴᱮᱱ ᱮᱢᱚᱱ ᱢᱤᱫᱴᱮᱱ ᱱᱚᱝᱠᱟᱱᱟᱜ ᱰᱤᱢᱟᱱᱰ ᱡᱮ ᱟᱵᱚ ᱨᱟᱡᱽᱡᱚ ᱥᱛᱚᱨ ᱨᱮᱱᱟᱜ ᱰᱤᱢᱟᱱᱰ ᱮᱵᱚᱝ ᱠᱮᱱᱫᱨᱚ ᱥᱛᱚᱨ ᱨᱮᱱᱟᱜ ᱰᱤᱢᱟᱱᱰ ᱮᱵᱚᱝ ᱞᱳᱠᱟᱞ ᱰᱤᱢᱟᱱᱰ, ᱡᱟᱦᱟᱸ ᱴᱷᱮᱡ ᱯᱨᱳᱜᱨᱟᱢ ᱦᱩᱭᱩᱜ ᱠᱟᱱᱟ ᱚᱸᱰᱮᱱᱟᱜ ᱞᱳᱠᱟᱞ ᱰᱤᱢᱟᱱᱰ ᱪᱮᱫ ᱠᱚ ᱠᱟᱱᱟ, ᱱᱚᱣᱟ ᱠᱚ ᱰᱤᱢᱟᱱᱰ ᱟᱛᱮᱫ ᱜᱮ 9 ᱟᱜᱚᱥᱴ ᱦᱤᱞᱳᱜ ᱢᱤᱫᱴᱮᱱ ᱢᱟᱨᱟᱝ ᱠᱟᱭᱛᱮ ᱟᱹᱫᱤᱵᱟᱹᱥᱤ ᱠᱚᱣᱟᱜ ᱢᱤᱫᱴᱮᱱ ᱡᱩᱢᱤᱫ ᱥᱮ ᱢᱟᱨᱟᱝ ᱠᱟᱨᱛᱮ ᱢᱤᱫᱴᱮᱱ ᱵᱤᱥᱥᱚ ᱟᱹᱫᱤᱵᱟᱹᱥᱤ ᱫᱤᱵᱚᱥ ᱯᱟᱞᱟᱣ ᱞᱟᱹᱜᱤᱫ ᱠᱩᱨᱩᱢᱩᱴᱩ ᱦᱩᱭᱩᱜ ᱠᱟᱱᱟ᱾ ᱮᱵᱚᱝ ᱱᱚᱣᱟ ᱠᱩᱨᱩᱢᱩᱴᱩ ᱨᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱫᱮᱵᱫᱟᱥ, ᱫᱤᱞᱤᱯ, ᱱᱩᱠᱩ ᱨᱟᱡᱮᱥ ᱫᱟ, ᱱᱩᱠᱩᱣᱟᱜ ᱠᱩᱨᱩᱢᱩᱴᱩ ᱛᱮ ᱢᱤᱫᱴᱮᱱ ᱟᱹᱰᱤ ᱢᱟᱨᱟᱝ ᱯᱨᱳᱜᱨᱟᱢ ᱠᱚᱨᱟᱣ ᱞᱟᱹᱜᱤᱫ ᱠᱩᱨᱩᱢᱩᱴᱩ ᱦᱩᱭᱩᱜ ᱠᱟᱱᱟ, ᱡᱟᱦᱟᱸ ᱫᱚ ᱟᱜᱟᱢᱤ ᱫᱤᱱ ᱨᱮᱱ ᱡᱮ ᱦᱩᱰᱤᱧ ᱦᱩᱰᱤᱧ ᱜᱤᱫᱽᱨᱟᱹ ᱡᱟᱦᱟᱸ ᱠᱚ ᱨᱟᱠᱟᱵ ᱠᱟᱱᱟ, ᱡᱟᱦᱟᱸ ᱫᱚ ᱡᱩᱣᱟᱹᱱ ᱠᱚᱲᱟ ᱠᱚᱠᱚ ᱨᱟᱠᱟᱵ ᱠᱟᱱᱟ, ᱱᱩᱠᱩ ᱠᱚᱣᱟᱜ ᱟᱜᱟᱢᱤ ᱫᱤᱱ ᱨᱮ ᱪᱮᱫ ᱰᱟᱦᱟᱨ ᱛᱮᱠᱚ ᱛᱟᱲᱟᱢᱟ, ᱚᱠᱟ ᱰᱟᱦᱟᱨ ᱛᱮᱠᱚ ᱞᱟᱦᱟᱜᱼᱟ, ᱱᱚᱣᱟ ᱠᱚᱨᱮᱱᱟᱜ ᱥᱟᱸᱫᱮᱥ ᱩᱱ ᱦᱤᱞᱳᱜ ᱮᱢᱚᱜ ᱦᱩᱭᱩᱜᱼᱟ᱾ ᱥᱟᱶ ᱥᱟᱶᱛᱮ ᱮᱱᱮᱡ ᱥᱮᱨᱮᱧ ᱯᱨᱳᱜᱨᱟᱢ, ᱡᱮ ᱟᱵᱚ ᱥᱚᱢᱟᱡᱽ ᱨᱮᱱᱟᱜ, ᱥᱟᱶᱛᱟᱞ ᱥᱚᱢᱟᱡᱽ ᱨᱮᱱᱟᱜ ᱵᱤᱵᱷᱤᱱᱱᱚ ᱟᱹᱫᱤᱵᱟᱹᱥᱤ ᱥᱚᱢᱟᱡᱽ ᱨᱮᱭᱟᱜ ᱵᱤᱵᱷᱤᱱᱱᱚ ᱫᱷᱚᱨᱚᱱ ᱠᱟᱞᱪᱟᱨ ᱢᱮᱱᱟᱜᱼᱟ, ᱱᱚᱣᱟ ᱠᱟᱞᱪᱟᱨ ᱡᱤᱣᱮᱫ ᱫᱚᱦᱚᱭ ᱞᱟᱹᱜᱤᱫ ᱵᱤᱵᱷᱤᱱᱱᱚ ᱠᱟᱞᱪᱟᱨ ᱱᱚᱣᱟ ᱦᱚᱸ ᱥᱟᱯᱲᱟᱣ ᱦᱩᱭ ᱟᱠᱟᱱᱟ᱾ ᱥᱟᱶ ᱥᱟᱶᱛᱮ ᱵᱤᱥᱮᱥ ᱠᱟᱭᱛᱮ ᱡᱮ ᱞᱳᱠᱟᱞ ᱚᱸᱰᱮ ᱠᱚᱭᱞᱟ ᱮᱨᱤᱭᱟ ᱠᱟᱱᱟ, ᱠᱚᱭᱞᱟ ᱠᱷᱟᱫᱟᱱ ᱢᱮᱱᱟᱜᱼᱟ ᱮᱵᱚᱝ ᱚᱸᱰᱮ ᱠᱚ ᱠᱚᱨᱟᱣ ᱮᱫᱟ ᱮᱵᱚᱝ ᱞᱳᱠᱟᱞ ᱦᱚᱲ ᱚᱸᱰᱮ ᱠᱟᱹᱢᱤ ᱵᱟᱠᱚ ᱧᱟᱢ ᱟᱠᱟᱫᱟ, ᱚᱱᱟ ᱠᱚᱨᱮᱱᱟᱜ ᱰᱤᱢᱟᱱᱰ ᱢᱤᱫᱴᱮᱱ ᱛᱟᱦᱮᱱᱟ᱾ ᱮᱵᱚᱝ ᱱᱚᱣᱟ ᱠᱚ ᱰᱤᱢᱟᱱᱰ ᱪᱮᱫ ᱞᱮᱠᱟ ᱠᱟᱛᱮ ᱱᱚᱣᱟ ᱠᱚ ᱰᱤᱢᱟᱱᱰ ᱟᱹᱫᱟᱹᱭ ᱜᱟᱱᱚᱜᱼᱟ, ᱱᱚᱣᱟ ᱠᱚ ᱤᱫᱤ ᱠᱟᱛᱮ ᱜᱮ ᱩᱱ ᱦᱤᱞᱳᱜ ᱜᱟᱞᱢᱟᱨᱟᱣ ᱦᱩᱭᱩᱜᱼᱟ᱾ ᱮᱵᱚᱝ ᱮᱞᱟᱠᱟ ᱨᱮᱱ ᱯᱨᱚᱪᱩᱨ ᱦᱚᱲ ᱚᱸᱰᱮ ᱠᱚ ᱡᱟᱨᱣᱟᱜᱼᱟ᱾ 1 ᱛᱟᱹᱨᱤᱠᱷ ᱨᱮᱭᱟᱜ ᱜᱟᱞᱢᱟᱨᱟᱣ ᱨᱮ ᱱᱚᱣᱟ ᱢᱤᱫᱴᱮᱱ ᱟᱵᱷᱟᱥ ᱧᱟᱢ ᱟᱠᱟᱱᱟ ᱡᱮ ᱯᱨᱚᱪᱩᱨ ᱚᱸᱰᱮ ᱦᱚᱲ ᱠᱚ ᱜᱮᱫᱟᱨᱤᱝᱚᱜ ᱠᱟᱱᱟ, ᱯᱨᱚᱪᱩᱨ ᱦᱚᱲ ᱥᱟᱸᱫᱮᱥ ᱠᱚ ᱟᱹᱜᱩᱭᱟ, ᱥᱟᱸᱫᱮᱥ ᱟᱹᱜᱩ ᱠᱟᱛᱮ ᱱᱚᱰᱮ ᱥᱟᱸᱫᱮᱥ ᱠᱚ ᱞᱟᱲᱟᱭᱟ᱾ ᱥᱟᱶ ᱥᱟᱶᱛᱮ ᱚᱸᱰᱮ ᱞᱚᱵᱟᱱ ᱫᱟ ᱦᱚᱸᱭ ᱛᱟᱦᱮᱱ ᱠᱟᱱᱟ ᱮᱵᱚᱝ ᱫᱤᱞᱞᱤ ᱠᱷᱚᱱ ᱠᱨᱤᱥᱚᱠ ᱱᱮᱛᱟ ᱠᱚᱦᱚᱸ ᱱᱮᱣᱛᱟ ᱦᱩᱭ ᱟᱠᱟᱱᱟ, ᱠᱨᱤᱥᱚᱠ ᱱᱮᱛᱟ ᱠᱚᱦᱚᱸ ᱠᱚ ᱛᱟᱦᱮᱱ ᱠᱟᱱᱟ᱾ ᱛᱚ ᱟᱯᱮ ᱠᱚᱴᱷᱮᱱ ᱡᱟᱦᱟᱸᱭ ᱱᱚᱣᱟ ᱵᱷᱤᱰᱤᱭᱳ ᱯᱮ ᱧᱮᱞᱟ, ᱱᱩᱠᱩ ᱥᱟᱱᱟᱢ ᱠᱚᱴᱷᱮᱱ ᱱᱮᱣᱛᱟ ᱛᱟᱦᱮᱱ ᱠᱟᱱᱟ, ᱟᱯᱮ ᱡᱟᱦᱟᱸ ᱴᱷᱮᱱ ᱠᱷᱚᱱ ᱜᱮ ᱱᱚᱣᱟ ᱠᱷᱚᱵᱚᱨ ᱯᱮ ᱧᱟᱢᱟ, ᱟᱯᱮ ᱱᱚᱣᱟ ᱯᱨᱳᱜᱨᱟᱢ, ᱞᱟᱭᱤᱵᱷ ᱯᱨᱳᱜᱨᱟᱢ ᱦᱚᱸ ᱪᱟᱞᱟᱜᱼᱟ᱾ ᱥᱟᱺᱜᱤᱧ ᱨᱮᱱ ᱦᱚᱭᱛᱳ ᱵᱟᱯᱮ ᱦᱮᱡ ᱫᱟᱲᱮᱭᱟᱜᱼᱟ, ᱥᱩᱨ ᱥᱩᱯᱩᱨ ᱨᱮᱱ ᱡᱟᱦᱟᱸᱭ ᱠᱚ ᱢᱮᱱᱟᱜ ᱯᱮᱭᱟ, ᱚᱱᱟ ᱡᱟᱦᱟᱸ ᱚᱱᱰᱟᱞ ᱵᱞᱚᱠ ᱥᱩᱨ ᱨᱮᱱ ᱥᱮ ᱥᱚᱝᱠᱚᱨᱯᱩᱨ ᱥᱩᱨ ᱨᱮᱱ ᱡᱟᱦᱟᱸᱭ ᱢᱮᱱᱟᱜ ᱯᱮᱭᱟ, ᱩᱱᱠᱩ ᱠᱚᱴᱷᱮᱱ ᱱᱮᱣᱛᱟ ᱛᱟᱦᱮᱱ ᱠᱟᱱᱟ ᱡᱮ ᱥᱟᱱᱟᱢ ᱠᱚᱜᱮ 9 ᱛᱟᱹᱨᱤᱠᱷ ᱦᱤᱞᱳᱜ ᱥᱮᱛᱟᱜ ᱵᱮᱲᱟ ᱠᱷᱚᱱ ᱜᱮ ᱚᱸᱰᱮ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱡᱚᱦᱟᱨ᱾ ᱯᱚᱭᱞᱟ ᱫᱤᱱ ᱟᱜᱚᱥᱴ ᱫᱤᱱ ᱫᱚ ᱯᱷᱩᱨᱜᱟᱹᱞ ᱞᱟᱹᱲᱦᱟᱹᱭ ᱨᱮᱱᱟᱜ ᱢᱤᱫ ᱱᱟᱜᱟᱢ ᱠᱟᱱᱟ᱾ ᱱᱚᱝᱠᱟᱱ ᱫᱤᱱ ᱜᱮ ᱥᱤᱧ ᱚᱛ ᱫᱤᱥᱚᱢ ᱨᱮ ᱯᱟᱥᱱᱟᱣ ᱞᱮᱱᱟ ᱚᱥᱚᱦᱚᱡᱳᱜᱽ ᱟᱱᱫᱳᱞᱚᱱ᱾ ᱟᱨ ᱱᱚᱝᱠᱟᱱ ᱫᱤᱱ ᱨᱮᱜᱮ ᱮᱦᱚᱵ ᱮᱱᱟ ᱟᱡᱚᱫᱤᱭᱟᱹ ᱵᱩᱨᱩ ᱪᱚᱴ ᱨᱮ ᱡᱩᱢᱤᱫ ᱠᱟᱛᱮ ᱨᱤᱥᱳᱨᱴ ᱥᱮ ᱞᱚᱡᱽ ᱢᱟᱹᱞᱤᱠ ᱠᱚ ᱥᱤᱵᱚᱲ ᱟᱠᱟᱫ ᱦᱟᱥᱟ ᱵᱟᱧᱪᱟᱣ ᱠᱟᱹᱢᱤ ᱦᱚᱨᱟ, ᱡᱟᱦᱟᱸ ᱨᱮ ᱟᱵᱚᱨᱮᱱ ᱜᱮ ᱥᱟᱱᱛᱟᱲ ᱟᱹᱫᱤᱵᱟᱹᱥᱤ ᱞᱚᱠᱠᱷᱚᱱ ᱢᱩᱨᱢᱩ ᱟᱨ ᱢᱤᱫ ᱵᱟᱨ ᱢᱩᱰᱟᱹ ᱠᱚ ᱟᱵᱚᱨᱮᱱ ᱦᱚᱲ ᱴᱷᱮᱱ ᱠᱚᱢ ᱫᱟᱢ ᱛᱮ ᱦᱟᱛᱟᱣ ᱠᱟᱛᱮ ᱨᱤᱥᱳᱨᱴ ᱥᱮ ᱞᱚᱡᱽ ᱢᱟᱯᱷᱤᱭᱟ ᱠᱚᱭ ᱮᱢ ᱜᱤᱰᱤᱭᱟᱠᱚ ᱠᱟᱱᱟ ᱞᱤᱡᱽ ᱧᱩᱛᱩᱢ ᱛᱮ᱾ ᱱᱚᱝᱠᱟᱱ ᱢᱩᱦᱤᱢ ᱠᱷᱚᱱ ᱵᱟᱧᱪᱟᱜ ᱞᱟᱹᱜᱤᱫ ᱜᱮ ᱢᱟᱡᱟᱱ 3 ᱴᱟᱲᱟᱝ ᱚᱠᱛᱚ ᱟᱡᱚᱫᱤᱭᱟᱹ ᱦᱤᱞ ᱴᱚᱯ ᱵᱤᱨᱥᱟ ᱢᱩᱠᱛᱚ ᱢᱚᱧᱪᱚ ᱨᱮ ᱫᱩᱲᱩᱵ ᱧᱟᱯᱟᱢ ᱮᱱᱟ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱵᱟᱧᱪᱟᱣ ᱚᱯᱨᱚᱠᱨᱤᱛᱤ ᱵᱟᱧᱪᱟᱣ ᱢᱚᱧᱪᱚ ᱟᱨ ᱵᱷᱩᱢᱤᱡᱽ ᱢᱩᱱᱰᱟ ᱠᱚᱞᱭᱟᱱ ᱥᱚᱢᱤᱛᱤ ᱥᱟᱶ ᱵᱩᱨᱩ ᱨᱮᱱ ᱜᱤᱨᱟᱹᱵᱟᱹᱥᱤ ᱠᱚ᱾ ᱯᱳᱭᱞᱳ ᱠᱟᱹᱢᱤ ᱦᱚᱨᱟ ᱞᱮᱠᱟ ᱛᱮᱫᱚ ᱠᱟᱹᱨᱤ ᱡᱷᱟᱨᱱᱟ ᱟᱹᱛᱩ ᱠᱷᱚᱱ ᱠᱚ ᱞᱟᱜᱟ ᱠᱟᱛᱮ ᱨᱮᱦᱚᱸ ᱟᱨᱦᱚᱸ ᱟᱡᱚᱫᱤᱭᱟᱹ ᱵᱩᱨᱩ ᱨᱮᱱᱟᱜ ᱯᱩᱱᱭᱟ ᱥᱟᱥᱚᱱ ᱢᱳᱲ ᱥᱩᱨ ᱨᱮᱜᱮ ᱥᱚᱱᱫᱤᱯ ᱢᱩᱲᱟ, ᱵᱷᱳᱞᱟᱱᱟᱛᱷ ᱥᱤᱝ ᱞᱟᱭᱟ, ᱥᱩᱵᱚᱞ ᱦᱮᱢᱵᱨᱚᱢ, ᱱᱩᱱᱟ ᱦᱮᱢᱵᱨᱚᱢ ᱛᱟᱠᱚᱣᱟᱜ ᱡᱚᱢᱤ ᱵᱤᱱᱟᱹ ᱞᱟᱹᱭᱛᱮ ᱛᱟᱨ ᱵᱮᱲᱟ ᱠᱟᱛᱮ ᱮ ᱢᱟᱹᱲᱤᱭᱟᱢ ᱟᱠᱟᱫᱟ ᱵᱟᱜᱽᱢᱩᱱᱰᱤ ᱥᱩᱨ ᱢᱚᱫᱷᱩᱯᱩᱨ ᱟᱹᱛᱩ ᱨᱮᱱ ᱞᱚᱠᱠᱷᱚᱱ ᱢᱩᱨᱢᱩ᱾ ᱞᱚᱠᱠᱷᱚᱱ ᱵᱟᱹᱵᱩ ᱫᱚ ᱯᱚᱧᱪᱟᱭᱮᱛ ᱚᱯᱷᱤᱥ ᱨᱮ ᱥᱚᱦᱟᱭᱚᱠ ᱯᱚᱫᱽ ᱨᱮ ᱪᱟᱹᱠᱨᱤᱭᱟᱭ᱾ ᱢᱮᱱᱠᱷᱟᱱ ᱪᱟᱹᱠᱨᱤ ᱵᱟᱫ ᱠᱟᱛᱮᱫ ᱦᱚᱸ ᱟᱹᱫᱤᱵᱟᱹᱥᱤ ᱠᱚᱣᱟᱜ ᱡᱚᱢᱤ ᱟᱡ ᱧᱩᱛᱩᱢ ᱨᱮ ᱦᱟᱛᱟᱣ ᱠᱟᱛᱮᱫ ᱫᱤᱠᱩ ᱴᱷᱮᱱ ᱮ ᱩᱪᱟᱹᱲ ᱮᱫᱟ ᱞᱤᱡᱽ ᱧᱩᱛᱩᱢ ᱛᱮ ᱢᱚᱴᱟ ᱴᱟᱠᱟ ᱦᱟᱛᱟᱣ ᱠᱟᱛᱮᱫ᱾ ᱥᱚᱝᱜᱚᱴᱷᱚᱱ ᱨᱮᱱ ᱠᱟᱹᱢᱤᱭᱟᱹ ᱠᱚ ᱯᱷᱤᱞᱰ ᱨᱮ ᱥᱮᱱ ᱠᱟᱛᱮ ᱱᱚᱵᱟᱱᱱᱚ ᱨᱮ ᱯᱚᱧᱪᱟᱭᱮᱛ ᱫᱚᱯᱛᱚᱨ ᱨᱮ ᱯᱷᱳᱱ ᱛᱮ ᱚᱵᱷᱤᱡᱳᱜᱽ ᱞᱟᱹᱭ ᱠᱟᱛᱮ ᱠᱚᱞᱟᱨ ᱨᱮ ᱥᱟᱵ ᱠᱟᱛᱮ ᱰᱷᱟᱠᱟ ᱚᱰᱚᱠ ᱠᱮᱫᱮᱭᱟ ᱠᱚ ᱞᱚᱠᱷᱚᱱ ᱢᱩᱨᱢᱩ᱾ ᱱᱚᱝᱠᱟ ᱜᱮ ᱠᱟᱲᱤᱡᱷᱟᱨᱱᱟ ᱟᱛᱩ ᱨᱮᱦᱚᱸ ᱱᱚᱣᱟ ᱢᱟᱲᱟᱝ ᱛᱤ ᱞᱟᱦᱟ ᱞᱮᱫᱟᱭ, ᱢᱮᱱᱠᱷᱟᱱ ᱟᱛᱩ ᱦᱚᱲ ᱯᱳᱭᱞᱳ ᱵᱟᱨ ᱥᱟᱵᱫᱷᱟᱱ ᱠᱚ ᱮᱢ ᱠᱟᱫᱮᱭᱟ᱾ ᱫᱚᱥᱟᱨ ᱞᱮᱠᱟ ᱛᱮᱫᱚ ᱨᱤᱥᱳᱨᱴ ᱢᱟᱹᱞᱤᱠ ᱠᱚ ᱡᱟᱛᱮ ᱵᱤᱨ ᱯᱞᱚᱴ ᱟᱞᱚ ᱠᱚ ᱫᱚᱠᱷᱚᱞ ᱫᱟᱲᱮᱭᱟᱜ ᱢᱟ ᱢᱮᱱᱛᱮ ᱟᱡᱚᱫᱤᱭᱟᱹ ᱵᱤᱴ ᱚᱯᱷᱤᱥᱟᱨ ᱥᱟᱦᱮᱵᱽ ᱢᱟᱦᱟᱛᱚ ᱥᱟᱶ ᱫᱩᱲᱩᱵ ᱧᱟᱯᱟᱢ ᱠᱟᱛᱮᱫ ᱠᱚ ᱞᱟᱹᱭ ᱦᱚᱴᱚ ᱟᱫᱮᱭᱟ᱾ ᱵᱤᱴ ᱚᱯᱷᱤᱥᱟᱨ ᱱᱚᱝᱠᱟᱱ ᱠᱟᱹᱢᱤᱭᱟᱹ ᱠᱚ ᱡᱟᱸᱜᱮ ᱫᱟᱨᱟᱢ ᱠᱟᱹᱢᱤ ᱦᱚᱨᱟ ᱨᱮ ᱯᱟᱹᱭᱨᱤ ᱜᱤᱰᱤᱭᱟ ᱢᱮᱱᱛᱮ ᱢᱮᱱ ᱠᱮᱫᱟ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ আচ্ছা, তোমার আইডেন্টিফিকেশনটা বলো তো। হ্যাঁ, বলুন, কিছু চাকরি করেন? আমার নাম লক্ষণ চন্দ্র মুর্মু। কোথায় চাকরি করেন? ঝালদাতে। ঝালদাতে কোন অফিসে? কোন অফিসে? কুস্তি গ্রাম পঞ্চায়েত। কোন পোস্টে? সহায়ক। আর বাড়িটা কোথায়? বাড়ি আমার মধুপুর। আচ্ছা, এখানে কত বিঘা নিয়েছো জায়গা? আমি এখানে জায়গা নিয়েছি মোটামুটি 13 বিঘা মতো হবে। কার কাছ থেকে? জায়গা নিয়েছি দেবী সিং। হ্যাঁ। দেবী সিং এর কাছ থেকে নিয়েছি 7 বিঘা। আচ্ছা। ঠিক আছে। হ্যাঁ। আর মোনাদের কাছ থেকে নিয়েছি বিঘা 5-6 মতো। রেট কত? রেট 7000 টাকা ডিসমিল। 7000 টাকা ডিসমিল। আচ্ছা, এখানে কি বানাতে চেয়েছো? এখানে রিসোর্ট করতে চাইছি। আচ্ছা, তোমার নিজের টাকা দিয়ে? আমার নিজের টাকা বলতে আমরা পাঁচজন বন্ধু মিলে করছি। পাঁচজনে শেয়ার করেছো? কে কে বন্ধু? শেয়ার এগ্রিমেন্ট আছে নাকি? শেয়ার এগ্রিমেন্ট আছে। আচ্ছা, কে কে আছে পাঁচজন? চন্দ্রমোহন সিংমুড়া আছে। হ্যাঁ। অমিয় আছে। অমিয় কি? অমিয় মাহাতো। হ্যাঁ, হ্যাঁ, বাড়ি কোথায়? বাড়ি হচ্ছে বাঘমুন্ডি। আর? বাঘমুন্ডির কথা, নামটা গ্রাম বলতে হবে। বাঘমুন্ডি। গ্রামই হচ্ছে বাঘমুন্ডি। আর? জয়ন্ত ঘোষ তুনতুড়ি। আচ্ছা, তারপরে? আর পঙ্কজ মুখার্জি। বাড়ি? দুর্গাপুর। এই পাঁচজন মিলে করছি। আর জয়ন্ত ঘোষের কোথায় চাকরি করে? এসডিও। আর পঙ্কজ? পঙ্কজ উনি তো দুর্গাপুরে কি করেন কি না এখন ঠিক বলতে পারছি না। আচ্ছা, ওটা আর জায়গাটা কার নামে নেওয়া হচ্ছে? জায়গাটা আমার নামে আছে। আর পাঁচজনে শেয়ার করে বানাচ্ছ? হুম। তো একজন আর সরকারি লোক চাকরি করে না, শেয়ারকে বিজনেস করতে পারে? আর এখানে বৈধভাবে না অবৈধভাবে নেওয়া হয়েছে? বৈধভাবে, অবশ্যই বৈধভাবে নেওয়া হয়েছে। কাগজপত্র দেখাতে পারবেন? কাগজপত্র দেখাবো। আর কমপ্লেন কেন করছে তাহলে জমির মালিকগুলো? সেটা তো বলতে পারছি না দাদা। আচ্ছা, ওনাদের কাছে শুনবো। আমি তো 2008 সালে জায়গাটা বিক্রি হয়েছিল, আমি দলিলের মূলে জায়গাটা নিয়েছি। হ্যাঁ, ভাগনা। আমি জানি না এখানে বাস্তব ওর সাথে কথা বলো একটু, হ্যাঁ। আচ্ছা, ঠিক আছে। না, কি করবো? এগুলো সমস্ত গুটান আর বাড়ি চলে যাবে। একটু নিয়ম ফিয়মগুলো জিজ্ঞেস বন্ধ করে দিয়ে যাবে। এখানে কেউ থাকবে না। আচ্ছা, আদিবাসী জায়গা আর যে অ-আদিবাসীরা ব্যবহার করতে পারে না, সে সম্বন্ধে জানা আছে কি? না দাদা, জানি না। তাহলে ঘোষ টোষ, গোস্বামী, হ্যাঁ, এগুলোকে কেন, মাহাতো, এগুলোকে কেন শেয়ারে আছে? ᱟᱹᱫᱤᱵᱟᱹᱥᱤ ᱥᱟᱱᱛᱟᱲ ᱠᱚᱣᱟᱜ ᱜᱚᱨᱚᱵ ᱚᱦᱚᱝᱠᱟᱨ ᱚᱞᱪᱤᱠᱤ 1925 ᱥᱟᱞ ᱨᱮ ᱥᱤᱨᱡᱚᱱ ᱟᱠᱟᱱᱟ᱾ 1925 ᱥᱟᱞ ᱠᱷᱚᱱ 2025 ᱥᱟᱞ, 100 ᱵᱚᱪᱷᱚᱨ᱾ ᱚᱞᱪᱤᱠᱤ ᱥᱤᱨᱡᱚᱱ ᱨᱮᱱᱟᱜ 100 ᱵᱚᱪᱷᱚᱨ ᱦᱩᱭᱩᱜ ᱞᱟᱹᱜᱤᱫᱚᱜ ᱠᱟᱱᱟ᱾ 100 ᱵᱚᱪᱷᱚᱨ ᱞᱟᱦᱟᱨᱮ ᱟᱞᱤᱜᱚᱲ ᱨᱮ ᱢᱩᱥᱞᱤᱢ ᱤᱭᱩᱱᱤᱵᱷᱟᱨᱥᱤᱴᱤ ᱵᱮᱱᱟᱣ ᱞᱮᱱᱟ᱾ ᱚᱱᱟ ᱟᱞᱤᱜᱚᱲ ᱨᱮᱜᱮ 100 ᱵᱚᱪᱷᱚᱨ ᱨᱮ ᱠᱮᱡᱤ ᱠᱷᱚᱱ ᱯᱤᱡᱤ ᱢᱩᱥᱞᱟᱹ ᱜᱟᱛᱟᱠ ᱠᱚ ᱨᱟᱠᱟᱵ ᱠᱮᱫᱟ᱾ ᱚᱸᱰᱮ ᱠᱷᱚᱱ ᱩᱨᱫᱩ, ᱦᱤᱱᱫᱤ, ᱤᱝᱞᱤᱥ ᱛᱮ ᱥᱮᱪᱮᱫ ᱮᱱᱟ ᱠᱚ, ᱢᱟᱨᱟᱝ ᱮᱱᱟ ᱠᱚ, ᱞᱟᱦᱟᱜ ᱠᱟᱱᱟ ᱠᱚ᱾ 1925 ᱥᱟᱞ ᱨᱮ ᱛᱮᱭᱟᱨ ᱞᱮᱱᱟ ᱟᱨᱮᱥᱮᱥ ᱥᱮ ᱨᱟᱥᱴᱨᱤᱭᱚ ᱥᱚᱭᱚᱝ ᱥᱮᱵᱚᱠ ᱥᱚᱝᱜᱷᱚ᱾ 100 ᱵᱚᱪᱷᱚᱨ ᱞᱟᱦᱟ ᱨᱮᱜᱮ ᱯᱚᱱᱚᱛ ᱨᱮ ᱥᱤᱨᱟᱹ ᱢᱚᱱᱛᱨᱤ, ᱨᱟᱡᱽᱡᱚᱯᱟᱞ ᱠᱚ ᱛᱮᱭᱟᱨ ᱠᱮᱫ ᱠᱚᱣᱟ᱾ ᱵᱷᱟᱨᱚᱛ ᱫᱤᱥᱚᱢ ᱨᱮᱱ ᱨᱟᱡᱽᱡᱚᱯᱟᱞ, ᱯᱨᱚᱫᱷᱟᱱ ᱢᱚᱱᱛᱨᱤ ᱴᱷᱟᱶ ᱠᱚ ᱫᱚᱠᱷᱚᱞ ᱠᱮᱫᱟ᱾ ᱟᱨ ᱟᱹᱫᱤᱵᱟᱹᱥᱤ ᱥᱟᱱᱛᱟᱲ ᱫᱚ? 100 ᱵᱚᱪᱷᱚᱨ ᱦᱩᱭᱩᱜ ᱞᱟᱹᱜᱤᱫᱚᱜ ᱠᱟᱱᱟ ᱚᱞᱪᱤᱠᱤ ᱨᱮᱱᱟᱜ᱾ ᱱᱤᱛ ᱦᱚᱸ ᱚᱞᱪᱤᱠᱤ ᱥᱮᱬᱟ ᱞᱟᱹᱜᱤᱫ ᱚᱞᱪᱤᱠᱤ ᱢᱤᱥᱚᱱ 2025 ᱛᱮᱭᱟᱨ ᱨᱮᱱᱟᱜ ᱞᱟᱹᱠᱛᱤ ᱢᱚᱱᱮ ᱦᱩᱭᱩᱜ ᱠᱟᱱᱟ᱾ ᱱᱤᱛ ᱦᱚᱸ ᱚᱞᱪᱤᱠᱤ ᱤᱫᱤ ᱠᱟᱛᱮᱫ ᱠᱩᱥᱤ ᱵᱟᱝ ᱠᱩᱥᱤ ᱨᱮᱱᱟᱜ ᱦᱟᱞᱚᱛ ᱧᱮᱞᱚᱜ ᱠᱟᱱᱟ᱾ ᱟᱠᱷᱟᱨ ᱥᱮᱬᱟᱭ ᱛᱮᱜᱮ 100 ᱵᱚᱪᱷᱚᱨ ᱵᱚᱱ ᱯᱟᱨᱚᱢ ᱦᱚᱪᱚ ᱠᱮᱫᱟ᱾ ᱛᱤᱥ ᱫᱚ ᱥᱟᱱᱟᱢ ᱠᱚ ᱚᱞᱪᱤᱠᱤ ᱛᱮᱵᱚᱱ ᱚᱞᱟ, ᱯᱟᱲᱦᱟᱜᱼᱟ? ᱛᱤᱥ ᱫᱚ ᱚᱞᱪᱤᱠᱤ ᱛᱮ ᱥᱟᱶᱦᱮᱫ ᱵᱚᱱ ᱪᱚᱨᱪᱟᱭᱟ? ᱛᱤᱥ ᱫᱚ ᱥᱟᱱᱟᱢ ᱠᱚ ᱚᱞᱪᱤᱠᱤ ᱛᱮ ᱩᱪᱷᱟᱹᱱ ᱟᱠᱟᱱ ᱯᱩᱛᱷᱤ ᱯᱚᱛᱚᱵ ᱵᱚᱱ ᱯᱟᱲᱦᱟᱣᱟ? ᱱᱤᱛ ᱦᱚᱸ ᱱᱚᱝᱠᱟᱱ ᱦᱟᱞᱮ ᱰᱟᱞᱮ ᱚᱠᱛᱚ ᱨᱮ ᱟᱵᱚᱱᱟᱜ ᱪᱮᱫ ᱠᱚ ᱟᱸᱜᱤᱵᱷᱟᱨ, ᱚᱱᱟ ᱠᱚᱨᱮ ᱛᱷᱚᱲᱟ ᱜᱟᱱ ᱦᱩᱫᱤᱥ ᱞᱟᱹᱜᱤᱫ ᱫᱤᱥᱟᱹᱭ ᱥᱮᱴᱮᱨ ᱟᱠᱟᱫ ᱵᱚᱱᱟ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱥᱩᱨᱡᱚ ᱥᱤᱝ ᱵᱮᱥᱨᱟ ᱜᱚᱢᱠᱮ᱾ ᱢᱮᱱᱠᱷᱟᱱ ᱟᱹᱰᱤ ᱢᱟᱨᱟᱝ ᱠᱩᱠᱞᱤ ᱠᱟᱱᱟ ᱱᱚᱣᱟ ᱤᱧᱟᱹᱜ ᱢᱤᱫᱴᱮᱡ, ᱡᱮ 100 ᱵᱚᱪᱷᱚᱨ, 1925 ᱨᱮ 100 ᱵᱚᱪᱷᱚᱨ ᱦᱩᱭᱱᱟ, 100 ᱵᱚᱪᱷᱚᱨ ᱨᱮ ᱟᱵᱚ ᱛᱤᱱᱟᱹᱜ ᱵᱚ ᱟᱸᱜᱚᱪ ᱠᱮᱜᱼᱟ? ᱚᱞ ᱪᱤᱠᱤ ᱛᱤᱱᱟᱹᱜ ᱵᱚ ᱥᱮᱬᱟ ᱠᱮᱫᱟ? ᱟᱨ ᱚᱠᱚᱭ ᱟᱸᱜᱚᱪ ᱠᱮᱫᱟᱭ? ᱟᱹᱰᱤ ᱫᱩᱠ ᱥᱟᱞᱟᱜ ᱛᱮ ᱠᱟᱛᱷᱟᱜᱼᱟ ᱡᱮ ᱵᱷᱟᱨᱚᱛ ᱥᱚᱨᱠᱟᱨ, ᱠᱮᱱᱫᱨᱚ ᱥᱚᱨᱠᱟᱨ, ᱞᱳᱠᱥᱚᱵᱷᱟ ᱠᱷᱚᱡᱟᱜ 22 ᱰᱤᱥᱮᱢᱵᱚᱨ 2003 ᱨᱮ ᱥᱟᱱᱛᱟᱲᱤ ᱯᱟᱹᱨᱥᱤ, ᱥᱟᱱᱛᱟᱲ ᱟᱲᱟᱝ, ᱥᱟᱱᱛᱟᱲ ᱨᱚᱲ, ᱚᱱᱟ ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱨᱮ, 8 ᱥᱤᱰᱩᱞ ᱨᱮ ᱚᱱᱟ ᱟᱸᱜᱚᱪ ᱮᱱᱟ, ᱚᱱᱟ ᱢᱟᱱᱚᱛ ᱵᱚ ᱧᱟᱢ ᱠᱮᱜᱼᱟ᱾ ᱢᱮᱱᱠᱷᱟᱱ ᱫᱤᱞᱞᱤ ᱠᱷᱚᱱ ᱫᱚ ᱟᱹᱜᱩᱭᱮᱱᱟ, ᱯᱚᱥᱪᱤᱢ ᱵᱚᱝᱜᱚ ᱨᱮᱫᱚ ᱞᱟᱹᱜᱩᱭᱮᱱᱟ᱾ ᱫᱤᱞᱞᱤ ᱠᱷᱚᱱ ᱫᱚ ᱟᱹᱜᱩᱭᱮᱱᱟ, ᱯᱚᱥᱪᱤᱢ ᱵᱚᱝᱜᱚ ᱨᱮᱫᱚ ᱞᱟᱹᱜᱩᱭᱮᱱᱟ᱾ ᱚᱸᱰᱮ ᱥᱟᱱᱛᱟᱲᱤ ᱯᱟᱹᱨᱥᱤ ᱛᱮ ᱥᱮᱪᱮᱫ, ᱪᱮᱢᱮᱫ, ᱤᱛᱩᱱ ᱟᱥᱲᱟ ᱡᱚᱛᱚ ᱠᱚ ᱪᱟᱹᱞᱩ ᱠᱮᱫᱟ, ᱞᱟᱹᱜᱩ ᱠᱮᱫᱟ ᱠᱚ᱾ ᱚᱞ ᱪᱤᱠᱤ ᱦᱚᱸ ᱟᱸᱜᱚᱪ ᱮᱱᱟ, ᱢᱟᱪᱮᱫ ᱠᱚᱦᱚᱸ ᱠᱚ ᱪᱟᱹᱠᱨᱤ ᱠᱚ ᱧᱟᱢ ᱠᱮᱫᱟ, KG two PG syllabus ᱠᱚ ᱵᱮᱱᱟᱣ ᱠᱮᱫᱟ᱾ ᱢᱮᱱᱠᱷᱟᱱ ᱡᱟᱦᱟᱸ ᱨᱮ ᱡᱷᱟᱲᱠᱷᱚᱸᱰ ᱫᱤᱥᱚᱢ, ᱡᱟᱦᱟᱸ ᱯᱚᱱᱚᱛ, ᱡᱷᱟᱲᱠᱷᱚᱸᱰ ᱯᱚᱱᱚᱛ ᱪᱤᱠᱟᱹᱛᱮ ᱵᱮᱱᱟᱣ ᱮᱱᱟ, ᱤᱧᱟᱹᱜ ᱟᱹᱭᱩᱨ, ᱤᱧᱟᱹᱜ ᱫᱤᱥ ᱦᱩᱫᱤᱥ, ᱚᱱᱟ ᱟᱹᱰᱤ ᱢᱟᱨᱟᱝ ᱱᱟᱜᱟᱢ ᱠᱟᱛᱷᱟ ᱠᱟᱱᱟ᱾ ᱢᱮᱱᱠᱷᱟᱱ ᱡᱷᱟᱲᱠᱷᱚᱸᱰ ᱫᱤᱥᱚᱢ ᱵᱮᱱᱟᱣ ᱮᱱᱟ, 20 ᱵᱚᱪᱷᱚᱨ ᱦᱩᱭᱱᱟ᱾ 20 ᱵᱚᱪᱷᱚᱨ ᱨᱮ 11 ᱵᱟᱨ ᱢᱩᱠᱠᱷᱚᱢᱚᱱᱛᱨᱤ ᱠᱚ ᱵᱮᱱᱟᱣ ᱮᱱᱟ᱾ ᱢᱤᱫᱴᱮᱡ ᱜᱮ ᱫᱤᱠᱩ ᱢᱩᱠᱠᱷᱚᱢᱚᱱᱛᱨᱤ ᱨᱚᱜᱷᱩᱵᱚᱨ ᱫᱟᱥ ᱮ ᱵᱮᱱᱟᱣ ᱞᱮᱱᱟ᱾ ᱢᱮᱱᱠᱷᱟᱱ 2014 ᱠᱷᱚᱱ 2019 ᱫᱷᱟᱹᱵᱤᱡ ᱩᱱᱤ ᱢᱤᱫᱴᱟᱝ ᱥᱟᱨᱦᱟᱣᱟᱱᱟᱜ ᱮ ᱠᱟᱹᱢᱤ ᱠᱮᱜᱼᱟ ᱡᱮ ᱚᱞ ᱪᱤᱠᱤ ᱛᱮ ᱨᱟᱡᱽᱡᱚᱯᱟᱞ ᱵᱷᱚᱵᱚᱱ ᱨᱮ ᱚᱞ ᱠᱮᱫᱟᱭ ᱨᱟᱡᱽ ᱵᱷᱚᱵᱚᱱ, ᱯᱚᱧᱪᱟᱭᱮᱛ ᱵᱷᱚᱵᱚᱱ ᱨᱮ ᱚᱞ ᱠᱮᱜᱼᱟᱭ ᱯᱚᱧᱪᱟᱭᱮᱛ ᱵᱷᱚᱵᱚᱱ, ᱵᱞᱚᱠ ᱚᱯᱷᱤᱥ ᱨᱮ ᱚᱞ ᱪᱤᱠᱤ ᱚᱞ ᱮᱱᱟ, ᱥᱠᱩᱞ ᱨᱮ ᱚᱞ ᱮᱱᱟ, ᱠᱚᱞᱮᱡᱽ ᱨᱮ ᱚᱞ ᱮᱱᱟ, ᱦᱟᱥᱯᱟᱛᱟᱞ ᱨᱮ ᱚᱞ ᱮᱱᱟ, ᱥᱚᱨᱠᱟᱨᱤ ᱡᱟᱦᱟᱸ ᱜᱮ ᱚᱯᱷᱤᱥ ᱨᱮ ᱜᱚᱴᱟ ᱜᱮ ᱚᱞ ᱪᱤᱠᱤ ᱚᱞ ᱠᱮᱜᱼᱟᱭ᱾ ᱩᱱᱤᱭᱟᱜ ᱚᱞ ᱪᱤᱠᱤ ᱨᱮᱭᱟᱜ ᱫᱚᱨᱚᱫ ᱫᱚ ᱵᱟᱝ ᱛᱟᱦᱮᱸ ᱠᱟᱱ ᱛᱟᱭᱟ, ᱚᱞ ᱪᱤᱠᱤ ᱨᱮᱭᱟᱜ ᱜᱚᱨᱚᱡᱽ ᱵᱟᱝ ᱛᱟᱦᱮᱸ ᱠᱟᱱᱟ᱾ ᱢᱮᱱᱠᱷᱟᱱ ᱩᱱᱤ ᱢᱤᱫᱴᱮᱡ ᱩᱭᱦᱟᱹᱨ ᱠᱮᱫᱟᱭ, ᱵᱟᱝᱢᱟ ᱱᱚᱣᱟ ᱢᱤᱫᱴᱮᱡ ᱠᱚᱨᱳᱲ ᱠᱚᱨᱳᱲ ᱥᱟᱱᱛᱟᱲ ᱯᱟᱹᱨᱥᱤ ᱨᱚᱲ ᱦᱚᱲ ᱠᱚ, ᱟᱲᱟᱝ ᱦᱚᱲ ᱠᱚ, ᱩᱱᱠᱩᱣᱟᱜ ᱢᱤᱫᱴᱮᱡ ᱨᱚᱲ ᱨᱮᱭᱟᱜ ᱚᱞ ᱢᱮᱱᱟᱜᱼᱟ, ᱚᱞ ᱪᱤᱠᱤ ᱢᱮᱱᱟᱜᱼᱟ᱾ ᱟᱨ ᱚᱱᱟ ᱩᱱᱤ ᱡᱷᱟᱲᱠᱷᱚᱸᱰ ᱨᱮ 2014 ᱠᱷᱚᱱ 2019 ᱫᱷᱟᱹᱵᱤᱡ ᱜᱚᱴᱟᱭ ᱚᱞ ᱠᱮᱜᱼᱟ᱾ ᱜᱚᱴᱟ ᱯᱮ ᱧᱮᱞᱟ ᱡᱷᱟᱲᱠᱷᱚᱸᱰ ᱨᱮ ᱚᱞ ᱪᱤᱠᱤ ᱚᱞ ᱟᱠᱟᱱᱟ᱾ ᱢᱮᱱᱠᱷᱟᱱ ᱟᱹᱰᱤ ᱫᱩᱠ ᱠᱟᱛᱷᱟ, ᱫᱨᱳᱯᱚᱫᱤ ᱢᱩᱨᱢᱩ 6 ᱵᱚᱪᱷᱚᱨ, 5 ᱥᱮᱨᱢᱟ ᱢᱮᱭᱟᱫ ᱯᱩᱨᱟᱹᱣᱮᱱᱟ, ᱟᱨᱚ 1 ᱥᱮᱨᱢᱟ ᱠᱚ ᱮᱢᱟ ᱫᱮᱭᱟ ᱡᱟᱹᱥᱛᱤ ᱡᱩᱴᱤᱡ ᱟᱛᱮ᱾ ᱢᱮᱱᱠᱷᱟᱱ ᱨᱟᱡᱽᱡᱚᱯᱟᱞ ᱨᱮᱭᱟᱜ ᱥᱚᱝᱵᱤᱫᱷᱟᱱ ᱨᱮ ᱡᱟᱦᱟᱸ ᱚᱫᱷᱤᱠᱟᱨ ᱢᱮᱱᱟᱜᱼᱟ, ᱩᱱᱤ ᱫᱚ ᱨᱟᱡᱽᱡᱚ ᱥᱚᱨᱠᱟᱨ ᱫᱤᱥᱟᱹᱭ ᱮᱢ ᱫᱟᱲᱮᱭᱟᱭᱟ, ᱫᱤᱥ ᱦᱩᱫᱤᱥ ᱮ ᱮᱢ ᱫᱟᱲᱮᱭᱟᱭᱟ, ᱵᱟᱛᱞᱟᱣ ᱫᱟᱲᱮᱭᱟᱭᱟᱭ ᱡᱮ ᱱᱚᱣᱟ ᱵᱤᱫᱷᱤ ᱵᱤᱫᱷᱟᱱ ᱞᱟᱹᱜᱩᱭ ᱢᱮ᱾ ᱢᱮᱱᱠᱷᱟᱱ ᱩᱱᱤ ᱦᱚᱸ ᱫᱨᱳᱯᱚᱫᱤ ᱢᱩᱨᱢᱩ ᱨᱟᱡᱽᱡᱚᱯᱟᱞ ᱨᱮᱭᱟᱜ 6 ᱵᱚᱪᱷᱚᱨᱮ ᱛᱟᱦᱮᱸᱭᱮᱱᱟ, ᱢᱮᱱᱠᱷᱟᱱ ᱥᱟᱱᱛᱟᱲ ᱦᱩᱭ ᱠᱟᱛᱮ ᱥᱟᱱᱛᱟᱲ ᱜᱚᱵᱷᱚᱨᱱᱚᱨ ᱟᱨ ᱥᱟᱱᱛᱟᱲ ᱢᱩᱠᱠᱷᱚᱢᱚᱱᱛᱨᱤ ᱟᱨ ᱜᱩᱨᱩᱡᱤ ᱫᱤᱥᱚᱢ ᱜᱩᱨᱩ ᱥᱤᱵᱩ ᱥᱚᱨᱮᱱ ᱯᱮ ᱫᱷᱟᱣ ᱢᱩᱠᱠᱷᱚᱢᱚᱱᱛᱨᱤ, ᱮᱱᱦᱚᱸ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱥᱟᱱᱛᱟᱲ ᱯᱟᱹᱨᱥᱤ, ᱥᱟᱱᱛᱟᱲ ᱟᱲᱟᱝ, ᱥᱟᱱᱛᱟᱲ ᱢᱟᱛᱨᱤᱵᱷᱟᱥᱟ ᱚᱞᱪᱤᱠᱤ ᱵᱟᱝ ᱞᱟᱹᱜᱩ ᱞᱮᱱᱟ᱾ ᱛᱮᱦᱮᱧ ᱱᱚᱣᱟ ᱵᱚᱱ ᱦᱩᱫᱤᱥ ᱮᱫᱟ ᱡᱮ ᱪᱤᱠᱟᱹᱛᱮ ᱠᱮᱡᱤ ᱠᱷᱚᱱ ᱯᱤᱡᱤ ᱥᱤᱞᱮᱵᱟᱥ ᱫᱚ ᱯᱚᱥᱪᱤᱢ ᱵᱚᱝᱜᱚᱭ ᱵᱮᱱᱟᱣ ᱠᱮᱫᱟᱭ, ᱥᱚᱨᱠᱟᱨᱮ ᱵᱮᱱᱟᱣ ᱠᱮᱫᱟᱭ, ᱠᱚᱢᱤᱴᱤ ᱵᱮᱱᱟᱣ ᱠᱮᱫᱟᱭ, ᱥᱟᱱᱛᱟᱲᱤ ᱥᱟᱦᱤᱛᱛᱚ ᱮᱠᱟᱰᱮᱢᱤ ᱵᱮᱱᱟᱣ ᱠᱮᱫᱟᱭ, ᱢᱮᱱᱠᱷᱟᱱ ᱛᱤᱥ ᱵᱮᱱᱟᱜᱼᱟ ᱡᱷᱟᱲᱠᱷᱚᱸᱰ ᱨᱮ, ᱛᱤᱥ ᱵᱮᱱᱟᱜᱼᱟ ᱩᱲᱤᱥᱥᱟ ᱨᱮ, ᱛᱤᱥ ᱵᱮᱱᱟᱜᱼᱟ ᱟᱥᱟᱢ ᱨᱮ, ᱛᱤᱥ ᱵᱮᱱᱟᱜᱼᱟ ᱵᱤᱦᱟᱨ ᱨᱮ? ᱵᱷᱟᱨᱚᱛ ᱫᱤᱥᱚᱢ ᱨᱮ 29ᱴᱤ ᱨᱟᱡᱽᱡᱚ ᱢᱮᱱᱟᱜᱼᱟ, ᱢᱮᱱᱠᱷᱟᱱ ᱢᱚᱬᱮ ᱜᱚᱴᱟᱝ ᱨᱟᱡᱽᱡᱚ ᱡᱟᱦᱟᱸ ᱢᱮᱱᱟᱜᱼᱟ, ᱚᱱᱟ ᱫᱚ ᱦᱩᱭᱩᱜ ᱠᱟᱱᱟ ᱡᱷᱟᱲᱠᱷᱚᱸᱰ, ᱵᱤᱦᱟᱨ, ᱤᱱᱟᱹ ᱠᱷᱚᱱ ᱩᱲᱤᱥᱥᱟ, ᱵᱟᱝᱜᱟᱞ, ᱟᱥᱟᱢ, ᱢᱚᱬᱮ ᱜᱚᱴᱟᱝ ᱨᱟᱡᱽᱡᱚ ᱨᱮ, ᱯᱚᱱᱚᱛ ᱨᱮᱫᱚ ᱥᱟᱱᱛᱟᱲ ᱠᱚ ᱟᱭᱢᱟ ᱦᱚᱲ ᱢᱮᱱᱟᱜ ᱟᱠᱟᱫ ᱠᱚᱣᱟ᱾ ᱟᱵᱚᱣᱟᱜ ᱥᱟᱱᱛᱟᱲ ᱛᱮᱵᱚ ᱨᱚᱲ ᱮᱫᱟ, ᱚᱞᱪᱤᱠᱤ ᱛᱮᱵᱚ ᱚᱞ ᱮᱫᱟ᱾ ᱱᱚᱣᱟ ᱠᱮᱡᱤ ᱠᱷᱚᱱ ᱯᱤᱡᱤ ᱪᱤᱠᱟᱹᱛᱮ ᱞᱟᱹᱜᱩᱜᱼᱟ? ᱱᱚᱣᱟ ᱟᱸᱜᱚᱪᱟᱵᱚᱱ ᱪᱤᱠᱟᱹᱛᱮ? ᱢᱤᱫᱴᱮᱱ ᱟᱹᱰᱤ ᱪᱤᱱᱛᱟᱹ ᱨᱮᱭᱟᱜ ᱠᱟᱛᱷᱟ ᱠᱟᱱᱟ᱾ ᱟᱵᱚ ᱫᱚ ᱵᱚᱲᱟ ᱵᱤᱧ ᱞᱮᱠᱟ ᱵᱚ ᱚᱵᱚᱨ ᱟᱠᱟᱱᱟ᱾ ᱵᱟᱝ ᱫᱚᱵᱚ ᱡᱟᱹᱯᱤᱫ ᱛᱷᱤᱨ ᱟᱠᱟᱱ, ᱵᱟᱝ ᱫᱚᱵᱚ ᱦᱟᱹᱯᱤᱫ ᱛᱷᱤᱨ ᱟᱠᱟᱱ, ᱵᱟᱝ ᱫᱚ ᱵᱚᱲᱟ ᱵᱤᱧ ᱞᱮᱠᱟ ᱵᱚᱱ ᱚᱵᱚᱨ ᱟᱠᱟᱱ ᱜᱮᱭᱟ ᱟᱵᱚ᱾ ᱚᱠᱚᱭ ᱦᱚᱵᱚᱨ ᱟᱢᱟ? ᱟᱵᱚᱣᱟᱜ ᱚᱱᱟ ᱞᱟᱹᱜᱩ ᱵᱟᱵᱚ ᱞᱟᱹᱜᱩ ᱫᱟᱲᱮᱭᱟᱜ ᱠᱟᱱᱟ᱾ ᱚᱱᱟ ᱟᱲᱟᱝ ᱫᱚ ᱚᱠᱟᱭᱮᱱᱟ? ᱥᱤᱫᱩ ᱠᱟᱹᱱᱩᱣᱟᱜ ᱦᱩᱞ ᱨᱮᱭᱟᱜ ᱟᱲᱟᱝ ᱫᱚ ᱚᱠᱟᱭᱮᱱᱟ? ᱚᱱᱟ ᱵᱟᱵᱟ ᱛᱤᱞᱠᱟᱹ ᱢᱟᱹᱡᱷᱤᱭᱟᱜ ᱦᱩᱞᱜᱟᱹᱨᱤᱭᱟᱹ ᱨᱮᱭᱟᱜ ᱚᱱᱟ ᱥᱮᱸᱜᱮᱞ ᱫᱚ ᱪᱮᱫᱟᱜ ᱤᱬᱤᱡ ᱮᱱᱟ? ᱱᱤᱛᱚᱜ ᱦᱩᱞ ᱥᱮᱸᱜᱮᱞ ᱤᱬᱤᱡ ᱟᱠᱟᱱᱟ, ᱚᱱᱟ ᱟᱨᱚ ᱡᱮᱨᱮᱫ ᱦᱩᱭᱩᱜᱼᱟ᱾ ᱦᱚᱲ ᱠᱚ ᱡᱟᱹᱯᱤᱫ ᱟᱠᱟᱫ, ᱩᱱᱠᱩ ᱵᱮᱨᱮᱫ ᱦᱩᱭᱩᱜᱼᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾